ᱞᱟᱸᱫᱟ ᱨᱮᱭᱟᱜ ᱦᱚᱸ ᱠᱟᱛᱷᱟ ᱠᱟᱱᱟ ᱟᱨ ᱟᱹᱰᱤ ᱵᱷᱟᱵᱽᱱᱟ ᱨᱮᱭᱟᱜ ᱦᱚᱸ ᱠᱟᱛᱷᱟ ᱠᱟᱱᱟ᱾ ᱱᱟᱣᱟ ᱱᱟᱣᱟ ᱦᱤᱞᱤ ᱫᱟᱹᱭ ᱛᱟᱠᱚ ᱴᱷᱮᱱ ᱤᱧ ᱯᱤᱞᱪᱩ ᱦᱟᱲᱟᱢ ᱯᱤᱞᱪᱩ ᱵᱩᱰᱷᱤᱭᱟᱜ ᱠᱟᱛᱷᱟᱧ ᱠᱩᱞᱤ ᱠᱮᱫ ᱠᱚ ᱠᱷᱟᱱ ᱠᱚ ᱞᱟᱹᱭᱟᱹᱧ ᱠᱟᱱᱟ ᱡᱮ ᱪᱤᱞᱤ ᱦᱟᱲᱟᱢ ᱵᱩᱰᱷᱤᱭᱟᱜ ᱠᱟᱛᱷᱟᱢ ᱞᱟᱹᱭ ᱟᱞᱮ ᱠᱟᱱᱟ᱾ ᱡᱷᱟᱲᱠᱷᱚᱸᱰ ᱨᱮᱱ ᱥᱚᱨᱠᱟᱨ ᱦᱮᱢᱚᱱᱛᱚ ᱥᱚᱨᱮᱱ 12 ᱱᱚᱵᱷᱮᱢᱵᱚᱨ 2020 ᱛᱟᱹᱨᱤᱠᱷ ᱨᱮ ᱵᱤᱫᱷᱟᱱ ᱥᱚᱵᱷᱟ ᱨᱮ ᱥᱟᱨᱱᱟ ᱫᱷᱚᱨᱚᱢ ᱠᱳᱰ ᱮ ᱯᱟᱥ ᱦᱚᱪᱚ ᱠᱮᱫᱟ᱾ ᱱᱚᱣᱟ ᱨᱟᱹᱥᱠᱟᱹ ᱛᱮ ᱤᱧ ᱫᱚ ᱟᱛᱳ ᱨᱮ ᱥᱟᱨᱱᱟ ᱫᱷᱚᱨᱚᱢ ᱵᱮᱯᱟᱨ ᱛᱮ ᱱᱟᱥᱮᱭᱟᱜ ᱤᱧ ᱞᱟᱹᱭ ᱟᱠᱚ ᱠᱟᱱ ᱛᱟᱦᱮᱸᱫᱼᱟ᱾ ᱟᱨ ᱚᱱᱟ ᱛᱟᱞᱟ ᱨᱮᱜᱮ ᱯᱤᱞᱪᱩ ᱦᱟᱲᱟᱢ ᱯᱤᱞᱪᱩ ᱵᱩᱰᱷᱤᱭᱟᱜ ᱠᱟᱛᱷᱟᱧ ᱞᱟᱹᱭᱟᱫ ᱠᱚᱣᱟ᱾ ᱩᱱ ᱥᱚᱢᱚᱭ ᱱᱤᱭᱟᱹ ᱨᱤᱯᱳᱨᱴ ᱤᱧ ᱧᱟᱢ ᱠᱮᱫᱟ᱾ ᱛᱚ ᱟᱹᱰᱤ ᱞᱟᱸᱫᱟ ᱞᱮᱠᱟᱱ ᱡᱤᱱᱤᱥ ᱠᱟᱛᱷᱟ ᱦᱚᱸ ᱠᱟᱱ ᱜᱮᱭᱟ ᱟᱨ ᱥᱮ ᱵᱟᱝ ᱵᱷᱟᱵᱽᱱᱟ ᱨᱮᱭᱟᱜ ᱠᱟᱛᱷᱟ ᱦᱚᱸ ᱠᱟᱱ ᱜᱮᱭᱟ ᱡᱮ ᱟᱵᱚᱨᱮᱱ ᱵᱟᱹᱦᱩ ᱠᱩᱲᱤ ᱜᱤᱫᱽᱨᱟᱹ ᱠᱚ ᱥᱮ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱯᱤᱞᱪᱩ ᱦᱟᱲᱟᱢ ᱯᱤᱞᱪᱩ ᱵᱩᱰᱷᱤᱭᱟᱜ ᱠᱟᱛᱷᱟ ᱵᱟᱠᱚ ᱵᱟᱰᱟᱭᱟ᱾ ᱯᱤᱞᱪᱩ ᱦᱟᱲᱟᱢ ᱯᱤᱞᱪᱩ ᱵᱩᱰᱷᱤᱭᱟᱜ ᱠᱟᱛᱷᱟ ᱥᱮ ᱵᱟᱝ ᱫᱷᱟᱹᱨᱛᱤ ᱥᱤᱨᱡᱚᱱ ᱢᱟᱹᱱᱢᱤ ᱥᱤᱨᱡᱚᱱ, ᱱᱚᱣᱟ ᱤᱫᱤ ᱠᱟᱛᱮ ᱤᱧ ᱵᱷᱤᱰᱤᱭᱳᱧ ᱵᱮᱱᱟᱣᱟ ᱱᱮᱠᱥᱴ ᱵᱷᱤᱰᱤᱭᱳ᱾ ᱛᱚ ᱚᱱᱟ ᱞᱟᱹᱜᱤᱫ ᱛᱮ ᱡᱟᱦᱟᱸ ᱯᱮ ᱱᱟᱣᱟ ᱯᱮᱲᱟ ᱢᱮᱱᱟᱜ ᱯᱮ ᱛᱟᱵᱚᱱ ᱠᱷᱟᱡ ᱥᱮ ᱱᱟᱣᱟ ᱜᱟᱛᱮ ᱢᱮᱱᱟᱜ ᱯᱮ ᱛᱟᱵᱚᱱ ᱠᱷᱟᱡ, ᱟᱯᱮ ᱱᱚᱣᱟ ᱞᱳᱠᱟᱞ ᱵᱷᱤᱞᱮᱡᱽ ᱴᱤᱵᱷᱤ ᱪᱮᱱᱮᱞ ᱥᱟᱵᱥᱠᱨᱟᱭᱤᱵ ᱠᱟᱜ ᱯᱮ ᱟᱨ ᱥᱚᱸᱜᱮ ᱛᱮ ᱡᱟᱦᱟᱸ ᱜᱷᱟᱱᱴᱤ ᱢᱮᱱᱟᱜ ᱚᱱᱟ ᱦᱚᱸ ᱚᱛᱟ ᱠᱟᱛᱮ ᱦᱮᱸᱫᱮ ᱠᱟᱜ ᱯᱮ, ᱢᱮᱱᱫᱚ ᱚᱞ ᱠᱟᱜ ᱯᱮ᱾ ᱤᱱᱟᱹ ᱠᱷᱟᱱ ᱡᱟᱦᱟᱸ ᱱᱟᱣᱟ ᱵᱷᱤᱰᱤᱭᱳ ᱦᱤᱡᱩᱜᱼᱟ ᱛᱚᱠᱷᱚᱱ ᱟᱯᱮ ᱦᱚᱸ ᱱᱳᱴᱤᱯᱷᱤᱠᱮᱥᱚᱱ ᱯᱮ ᱧᱟᱢᱟ ᱟᱨ ᱯᱤᱞᱪᱩ ᱦᱟᱲᱟᱢ ᱯᱤᱞᱪᱩ ᱵᱩᱰᱷᱤᱭᱟᱜ ᱠᱟᱛᱷᱟ ᱟᱨ ᱫᱷᱟᱹᱨᱛᱤ ᱥᱤᱨᱡᱚᱱ ᱢᱟᱹᱱᱢᱤ ᱥᱤᱨᱡᱚᱱᱟᱜ ᱠᱟᱛᱷᱟ ᱦᱚᱸᱯᱮ ᱵᱟᱰᱟᱭ ᱫᱟᱲᱮᱭᱟᱜᱼᱟ᱾ ᱚᱸᱰᱮ ᱠᱟᱛᱷᱟ ᱨᱟᱠᱟᱵ ᱮᱱᱟ ᱟᱨ ᱢᱤᱫᱴᱟᱝ, ᱡᱟᱦᱟᱸ ᱫᱚ ᱦᱟᱺᱰᱤ᱾ ᱦᱟᱺᱰᱤ ᱡᱟᱦᱟᱸ ᱥᱚᱢᱟᱡᱽ ᱢᱤᱫ ᱨᱚᱠᱚᱢ ᱛᱮᱭ ᱵᱚᱨᱵᱟᱫ ᱟᱠᱟᱫᱟ᱾ ᱡᱩᱫᱤ ᱨᱮᱦᱚᱸ ᱟᱵᱚᱣᱟᱜ ᱫᱷᱚᱨᱚᱢ ᱨᱮ ᱠᱟᱛᱷᱟ ᱢᱮᱱᱟᱜᱼᱟ, ᱦᱟᱺᱰᱤ ᱫᱚ ᱨᱟᱱ ᱞᱮᱠᱟ ᱵᱚᱱ ᱧᱩᱭᱟ᱾ ᱛᱚ ᱦᱟᱺᱰᱤ ᱤᱫᱤ ᱠᱟᱛᱮ ᱱᱟᱥᱮᱭᱟᱜ ᱤᱧ ᱩᱱᱠᱩ ᱠᱚᱱᱯᱷᱤᱭᱩᱡᱚᱱ ᱪᱟᱵᱟ ᱨᱮᱭᱟᱜ, ᱥᱮ ᱦᱟᱺᱰᱤ ᱪᱮᱫ ᱠᱟᱱᱟ, ᱦᱟᱺᱰᱤ ᱪᱮᱫ ᱞᱮᱠᱟᱛᱮ ᱦᱮᱡ ᱮᱱᱟ, ᱟᱨ ᱦᱟᱺᱰᱤ ᱫᱚ ᱵᱟᱝ ᱧᱩ ᱨᱮᱭᱟᱜ ᱞᱟᱹᱠᱛᱤ ᱢᱮᱱᱟᱜᱼᱟ ᱱᱤᱛᱚᱜ ᱫᱚ, ᱥᱮ ᱵᱚᱸᱜᱟ ᱵᱩᱨᱩ ᱠᱚᱦᱚᱸ ᱵᱟᱵᱚᱱ ᱪᱚᱰᱚᱨ ᱟᱠᱚ ᱠᱷᱟᱡ, ᱦᱟᱺᱰᱤ ᱡᱟᱭᱜᱟ ᱨᱮ ᱛᱚᱣᱟ ᱥᱮ ᱦᱟᱺᱰᱤ ᱡᱟᱭᱜᱟ ᱨᱮ ᱫᱟᱜ ᱵᱚᱱ ᱪᱚᱰᱚᱨ ᱟᱠᱚ ᱠᱷᱟᱡ ᱨᱮᱦᱚᱸ ᱜᱟᱱᱚᱜ ᱜᱮᱭᱟ᱾ ᱤᱧ ᱱᱚᱣᱟ ᱡᱤᱱᱤᱥ ᱤᱧ ᱞᱟᱹᱭ ᱵᱩᱡᱷᱟᱹᱣ ᱟᱠᱚ ᱠᱟᱱ ᱛᱟᱦᱮᱱᱟ ᱱᱚᱣᱟ ᱞᱮᱠᱟ᱾ ᱢᱟᱲᱟᱝ ᱫᱚ ᱟᱵᱚ ᱯᱤᱞᱪᱩ ᱦᱟᱲᱟᱢ ᱯᱤᱞᱪᱩ ᱵᱩᱰᱷᱤ ᱴᱷᱮᱡ ᱜᱮ ᱪᱟᱞᱟᱜ ᱞᱟᱜᱟᱣ ᱟᱵᱚᱱᱟ᱾ ᱫᱷᱟᱹᱨᱛᱤ ᱡᱟᱞᱟᱠᱷᱟᱨ ᱜᱮ ᱛᱟᱦᱮᱸ ᱠᱟᱱᱟ, ᱫᱷᱟᱹᱨᱛᱤ ᱵᱟᱝ ᱛᱟᱦᱮᱸ ᱠᱟᱱᱟ, ᱫᱷᱟᱹᱨᱛᱤ ᱥᱤᱨᱡᱚᱱ ᱮᱱᱟ᱾ ᱢᱟᱨᱟᱝ ᱵᱩᱨᱩ ᱞᱤᱴᱟᱹ ᱜᱚᱰᱮᱛ ᱩᱱᱤ ᱦᱟᱸᱥ ᱦᱟᱸᱥᱞᱤ ᱪᱮᱬᱮᱭ ᱵᱮᱱᱟᱣ ᱠᱮᱫ ᱠᱤᱱᱟ᱾ ᱟᱨ ᱦᱟᱸᱥ ᱦᱟᱸᱥᱞᱤ ᱪᱮᱬᱮ ᱠᱷᱚᱱ ᱵᱟᱨᱭᱟ ᱵᱤᱞᱤ ᱩᱰᱩᱠ ᱮᱱᱟ, ᱵᱟᱨᱭᱟ ᱵᱤᱞᱤ ᱵᱮᱱᱟᱣ ᱮᱱᱟ᱾ ᱚᱱᱟ ᱵᱤᱞᱤ ᱠᱷᱚᱱ ᱢᱟᱹᱱᱢᱤ ᱠᱚ ᱛᱮᱭᱟᱨ ᱮᱱᱟ᱾ ᱟᱨ ᱚᱱᱟ ᱢᱟᱹᱱᱢᱤ ᱛᱟᱞᱟᱨᱮ ᱡᱟᱦᱟᱸ ᱫᱚ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱟᱜ ᱠᱟᱛᱷᱟ ᱢᱮᱱᱚᱜᱚᱜ ᱠᱟᱱᱟ᱾ ᱡᱚᱠᱷᱚᱱ ᱢᱟᱨᱟᱝ ᱵᱩᱨᱩ ᱞᱤᱴᱟᱹ ᱜᱚᱰᱮᱛ ᱵᱟᱨᱭᱟ ᱢᱟᱹᱱᱢᱤ ᱯᱤᱞᱪᱩ ᱦᱟᱲᱟᱢ ᱯᱤᱞᱪᱩ ᱵᱩᱰᱷᱤ ᱵᱮᱱᱟᱣ ᱠᱮᱫ ᱠᱤᱱᱟᱭ, ᱩᱱ ᱚᱠᱛᱮᱭ ᱧᱮᱞ ᱮᱫᱟ, ᱵᱮᱱᱟᱣ ᱠᱮᱫ ᱠᱤᱱ ᱛᱟᱭᱚᱢ ᱟᱭᱢᱟ ᱫᱤᱱ ᱯᱟᱨᱚᱢᱮᱱᱟ, ᱥᱤᱧ ᱯᱟᱨᱚᱢᱮᱱᱟ, ᱧᱤᱫᱟᱹ ᱯᱟᱨᱚᱢᱮᱱᱟ, ᱱᱚᱝᱠᱟ ᱜᱮ ᱟᱭᱢᱟ ᱫᱤᱱ ᱯᱟᱨᱚᱢᱮᱱᱟ᱾ ᱢᱮᱱᱠᱷᱟᱱ ᱢᱟᱨᱟᱝ ᱵᱩᱨᱩ ᱞᱤᱴᱟᱹ ᱜᱚᱰᱮᱛ ᱡᱟᱦᱟᱸ ᱞᱟᱹᱜᱤᱫ ᱱᱩᱠᱤᱱ ᱢᱟᱹᱱᱢᱤ ᱛᱮᱭᱟᱨ ᱞᱮᱫ ᱠᱤᱱ, ᱚᱱᱟ ᱢᱤᱥᱚᱱ ᱥᱮ ᱚᱱᱟ ᱮᱠᱥᱯᱮᱨᱤᱢᱮᱱᱴ ᱵᱟᱝ ᱥᱚᱯᱷᱚᱞᱚᱜ ᱠᱟᱱᱟ, ᱵᱟᱝ ᱯᱩᱨᱟᱹᱜ ᱠᱟᱱᱟ᱾ ᱩᱱ ᱡᱚᱦᱚᱜ ᱢᱟᱨᱟᱝ ᱵᱩᱨᱩ ᱞᱤᱴᱟᱹ ᱜᱚᱰᱮᱛ ᱟᱭᱟᱜ ᱫᱷᱮᱭᱟᱱ ᱛᱮᱭ ᱧᱮᱞ ᱠᱮᱫᱟ ᱡᱮ ᱱᱩᱠᱤᱱ ᱢᱟᱹᱱᱢᱤ ᱛᱮᱭᱟᱨ ᱠᱟᱛᱮ ᱨᱮᱦᱚᱸ ᱢᱟᱹᱱᱢᱤ ᱪᱮᱫᱟᱜ ᱵᱟᱠᱚ ᱵᱩᱥᱟᱹᱲᱚᱜ ᱠᱟᱱᱟ? ᱱᱩᱠᱤᱱ ᱢᱟᱹᱱᱢᱤ ᱫᱟᱨᱟᱭ ᱛᱮ ᱟᱨ ᱱᱟᱣᱟ ᱢᱟᱹᱱᱢᱤ ᱪᱮᱫᱟᱜ ᱵᱟᱠᱚ ᱦᱤᱡᱩᱜᱚᱜ ᱠᱟᱱᱟ, ᱪᱮᱫᱟᱜ ᱵᱟᱠᱚ ᱡᱟᱱᱟᱢᱚᱜ ᱠᱟᱱᱟ? ᱡᱚᱠᱷᱚᱱ ᱢᱟᱨᱟᱝ ᱵᱩᱨᱩ ᱞᱤᱴᱟᱹ ᱜᱚᱰᱮᱛ ᱱᱚᱣᱟ ᱫᱷᱮᱭᱟᱱ ᱠᱟᱛᱮ ᱮ ᱧᱮᱞ ᱠᱮᱫᱟ, ᱩᱱ ᱡᱚᱠᱷᱚᱱ ᱮ ᱧᱮᱞ ᱧᱟᱢ ᱮᱫᱟ ᱡᱮ ᱱᱩᱠᱤᱱᱟᱜ ᱢᱮᱢᱳᱨᱤ ᱨᱮ ᱪᱮᱫ ᱦᱚᱸ ᱵᱟᱹᱱᱩᱜᱼᱟ᱾ ᱢᱟᱹᱱᱢᱤ ᱠᱟᱱ ᱜᱮᱭᱟ ᱠᱤᱱ, ᱢᱮᱫ ᱞᱩᱛᱩᱨ ᱡᱚᱛᱚ ᱜᱮ ᱴᱷᱤᱠ ᱜᱮᱭᱟ, ᱢᱮᱱᱠᱷᱟᱱ ᱵᱚᱦᱚᱜ ᱨᱮ, ᱢᱚᱥᱛᱤᱥᱠ ᱨᱮ, ᱵᱨᱮᱱ ᱨᱮ ᱢᱮᱢᱳᱨᱤ ᱵᱟᱹᱱᱩᱜᱼᱟ, ᱵᱨᱮᱱ ᱵᱟᱹᱱᱩᱜᱼᱟ᱾ ᱵᱨᱮᱱ ᱫᱚ ᱪᱮᱫ ᱠᱟᱱᱟ, ᱢᱮᱢᱳᱨᱤ ᱫᱚ ᱪᱮᱫ ᱠᱟᱱᱟ, ᱚᱱᱟ ᱱᱟᱥᱮᱭᱟᱜ ᱴᱮᱠᱱᱳᱞᱚᱡᱤ ᱞᱮᱠᱟᱛᱮᱧ ᱵᱩᱡᱷᱟᱹᱣ ᱯᱮ ᱠᱟᱱᱟ, ᱥᱚᱯᱷᱴᱣᱮᱭᱟᱨ ᱦᱟᱨᱰᱣᱮᱭᱟᱨ ᱞᱮᱠᱟᱛᱮᱧ ᱵᱩᱡᱷᱟᱹᱣ ᱯᱮ᱾ ᱠᱚᱢᱯᱤᱭᱩᱴᱟᱨ ᱡᱚᱠᱷᱚᱱ ᱱᱟᱣᱟ ᱜᱮ ᱛᱟᱦᱮᱱ ᱠᱟᱱᱟ, ᱩᱱ ᱡᱚᱦᱚᱜ ᱫᱚ ᱠᱚᱢᱯᱤᱭᱩᱴᱟᱨ ᱵᱷᱤᱛᱨᱤ ᱨᱮ ᱠᱷᱟᱹᱞᱤ ᱜᱮ ᱛᱟᱦᱮᱱ ᱠᱟᱱᱟ᱾ ᱠᱚᱢᱯᱤᱭᱩᱴᱟᱨ ᱡᱚᱠᱷᱚᱱ ᱵᱚᱱ ᱠᱤᱨᱤᱧ ᱟᱹᱜᱩᱭᱮᱫᱟ ᱟᱵᱚ, ᱩᱱ ᱡᱚᱦᱚᱜ ᱠᱚᱢᱯᱤᱭᱩᱴᱟᱨ ᱵᱟᱞᱟ ᱥᱮ ᱠᱚᱢᱯᱤᱭᱩᱴᱟᱨ ᱚᱠᱚᱭ ᱠᱚ ᱠᱟᱹᱢᱤ ᱵᱟᱲᱟ ᱟᱠᱟᱫ, ᱥᱚᱯᱷᱴᱣᱮᱭᱟᱨ ᱠᱚ ᱠᱟᱹᱢᱤᱭᱮᱫ ᱠᱟᱱ, ᱩᱱᱠᱩ ᱠᱚ ᱫᱟᱨᱟᱭ ᱛᱮ ᱟᱵᱚ ᱚᱱᱟ ᱠᱚᱢᱯᱤᱭᱩᱴᱟᱨ ᱨᱮ ᱰᱤᱥᱠ ᱢᱟᱫᱽᱫᱷᱚᱢ ᱛᱮ ᱥᱮ ᱵᱟᱝ ᱯᱮᱱ ᱰᱨᱟᱭᱤᱵᱷ ᱢᱟᱫᱽᱫᱷᱚᱢ ᱛᱮ ᱟᱵᱚ ᱥᱚᱯᱷᱴᱣᱮᱭᱟᱨ ᱵᱚᱱ ᱰᱟᱞᱟᱣᱟᱜ ᱠᱟᱱᱟ᱾ ᱢᱮᱱᱫᱚ ᱟᱵᱚ ᱚᱱᱟ ᱠᱚᱢᱯᱤᱭᱩᱴᱟᱨ ᱨᱮ ᱥᱚᱯᱷᱴᱣᱮᱭᱟᱨ ᱵᱚᱱ ᱮᱢᱟᱣᱟᱜ ᱠᱟᱱᱟ, ᱟᱨ ᱚᱠᱟᱴᱟᱜ ᱥᱚᱯᱷᱴᱣᱮᱭᱟᱨ ᱵᱚᱱ ᱮᱢᱟᱣᱟᱜ ᱠᱟᱱᱟ, ᱚᱱᱟᱴᱟᱜ ᱥᱚᱯᱷᱴᱣᱮᱭᱟᱨ ᱞᱮᱠᱟᱜᱮ ᱚᱱᱟ ᱠᱚᱢᱯᱤᱭᱩᱴᱟᱨ ᱮ ᱠᱟᱹᱢᱤᱭᱮᱫᱟ᱾ ᱚᱱᱟ ᱠᱚᱢᱯᱤᱭᱩᱴᱟᱨ ᱨᱮ ᱡᱩᱫᱤ ᱮᱠᱥᱨᱮ ᱨᱮᱭᱟᱜ ᱢᱮᱱᱟᱜᱼᱟ, ᱛᱟᱦᱚᱞᱮ ᱠᱷᱟᱱ ᱩᱱᱤ ᱠᱚᱢᱯᱤᱭᱩᱴᱟᱨ ᱫᱚ ᱮᱠᱥᱨᱮ ᱨᱮᱭᱟᱜ ᱜᱮ ᱢᱚᱡᱽ ᱮ ᱠᱟᱹᱢᱤᱭᱟ᱾ ᱩᱱᱤ ᱠᱚᱢᱯᱤᱭᱩᱴᱟᱨ ᱡᱩᱫᱤ ᱰᱟᱠᱛᱟᱨ ᱞᱮᱵᱮᱞ ᱨᱮᱭᱟᱜ ᱥᱚᱯᱷᱴᱣᱮᱭᱟᱨ ᱰᱟᱞᱟᱣ ᱢᱮᱱᱟᱜᱼᱟ, ᱛᱟᱦᱚᱞᱮ ᱩᱱᱤ ᱠᱚᱢᱯᱤᱭᱩᱴᱟᱨ ᱫᱚ ᱰᱟᱠᱛᱟᱨᱟᱜ ᱮ ᱠᱟᱹᱢᱤᱭᱟ᱾ ᱩᱱᱤ ᱠᱚᱢᱯᱤᱭᱩᱴᱟᱨ ᱨᱮ ᱡᱩᱫᱤ ᱴᱮᱠᱱᱳᱞᱚᱡᱤ, ITI ᱤᱧᱡᱤᱱᱤᱭᱟᱨᱤᱝ ᱨᱮᱭᱟᱜ ᱥᱚᱯᱷᱴᱣᱮᱭᱟᱨ ᱰᱟᱞᱟᱣ ᱢᱮᱱᱟᱜᱼᱟ, ᱛᱟᱦᱞᱮ ᱩᱱᱤ ᱠᱚᱢᱯᱤᱭᱩᱴᱟᱨ ᱫᱚ ᱚᱱᱠᱟᱱᱟᱜ ᱮ ᱠᱟᱹᱢᱤᱭᱟ, ᱤᱧᱡᱤᱱᱤᱭᱟᱨ ᱞᱮᱠᱟᱱᱟᱜ ᱮ ᱠᱟᱹᱢᱤᱭᱟ᱾ ᱛᱚ ᱱᱚᱰᱮ ᱧᱮᱞ ᱯᱮ ᱢᱤᱫᱴᱮᱱ ᱵᱮᱥᱤᱠ, ᱡᱚᱠᱷᱚᱱ ᱢᱟᱨᱟᱝ ᱵᱩᱨᱩ ᱞᱤᱴᱟᱹ ᱜᱚᱰᱮᱛ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱮ ᱵᱮᱱᱟᱣ ᱦᱚᱪᱚ ᱠᱮᱫ ᱠᱤᱱᱟᱭ ᱥᱮ ᱵᱮᱱᱟᱣ ᱠᱮᱫ ᱠᱤᱱᱟᱭ, ᱩᱱ ᱡᱚᱠᱷᱚᱱ ᱩᱱᱠᱤᱱᱟᱜ ᱢᱮᱢᱳᱨᱤ ᱠᱷᱟᱹᱞᱤ ᱜᱮ ᱛᱟᱦᱮᱸ ᱠᱟᱱᱟ᱾ ᱠᱚᱢᱯᱤᱭᱩᱴᱟᱨ ᱪᱮᱫ ᱞᱮᱠᱟ ᱵᱚᱱ ᱠᱤᱨᱤᱧ ᱟᱹᱜᱩ ᱠᱮᱫᱟ, ᱚᱱᱟ ᱠᱚᱢᱯᱤᱭᱩᱴᱟᱨ ᱦᱚᱸ ᱚᱱᱠᱟ ᱜᱮ ᱠᱷᱟᱹᱞᱤ ᱜᱮ ᱢᱮᱱᱟᱜᱼᱟ᱾ ᱛᱤᱱ ᱫᱷᱟᱹᱵᱤᱡ ᱚᱱᱟ ᱠᱚᱢᱯᱤᱭᱩᱴᱟᱨ ᱨᱮ ᱚᱱᱟ ᱥᱚᱯᱷᱴᱣᱮᱭᱟᱨ ᱵᱟᱵᱚᱱ ᱰᱟᱞᱟᱣᱟᱜ ᱠᱟᱱᱟ, ᱩᱱ ᱡᱚᱠᱷᱚᱱ ᱫᱷᱟᱹᱵᱤᱡ ᱚᱱᱟ ᱠᱚᱢᱯᱤᱭᱩᱴᱟᱨ ᱫᱚ ᱠᱟᱹᱢᱤ ᱨᱮ ᱵᱟᱝ ᱞᱟᱜᱟᱜ ᱠᱟᱱᱟ, ᱥᱮ ᱩᱱᱤ ᱠᱚᱢᱯᱤᱭᱩᱴᱟᱨ ᱫᱚ ᱵᱟᱭ ᱠᱟᱹᱢᱤ ᱫᱟᱲᱮᱭᱟᱜ ᱠᱟᱱᱟ᱾ ᱚᱱᱠᱟ ᱜᱮ ᱱᱩᱭ ᱢᱟᱨᱟᱝ ᱵᱩᱨᱩ ᱞᱤᱴᱟᱹ ᱜᱚᱰᱮᱛ ᱦᱚᱸ ᱫᱷᱮᱭᱟᱱ ᱠᱟᱛᱮ ᱮ ᱧᱮᱞ ᱠᱮᱫᱟ ᱡᱮ ᱱᱩᱠᱤᱱ ᱯᱤᱞᱪᱩ ᱦᱟᱲᱟᱢ ᱯᱤᱞᱪᱩ ᱵᱩᱰᱷᱤᱭᱟᱜ ᱵᱚᱦᱚᱜ ᱨᱮᱫᱚ ᱢᱮᱢᱳᱨᱤ ᱵᱟᱹᱱᱩᱜᱼᱟ᱾ ᱪᱮᱫ ᱵᱟᱹᱱᱩᱜᱼᱟ? ᱥᱚᱯᱷᱴᱣᱮᱭᱟᱨ ᱵᱟᱹᱱᱩᱜᱼᱟ᱾ ᱛᱚ ᱩᱱᱤ ᱚᱱᱟ ᱞᱮᱠᱟᱛᱮ ᱜᱩᱱᱟᱹᱱ ᱮᱱᱟ ᱡᱮ ᱱᱩᱠᱤᱱᱟᱜ ᱵᱚᱦᱚᱜ ᱨᱮ ᱤᱧ ᱪᱤᱠᱟᱛᱮ ᱥᱚᱯᱷᱴᱣᱮᱭᱟᱨ ᱤᱧ ᱵᱷᱚᱨᱟᱣᱟ, ᱢᱟᱱᱮ ᱫᱤᱢᱟᱜᱽ ᱤᱧ ᱵᱷᱚᱨᱟᱣᱟ, ᱢᱮᱢᱳᱨᱤᱧ ᱵᱷᱚᱨᱟᱣᱟ᱾ ᱠᱤᱪᱷᱩᱜᱟᱱ ᱫᱟᱨᱮ ᱨᱮᱭᱟᱜ ᱨᱮᱦᱮᱫ, ᱥᱟᱠᱟᱢ, ᱪᱷᱟᱞ, ᱱᱚᱣᱟ ᱠᱚ ᱢᱤᱫ ᱴᱷᱮᱱ ᱠᱟᱛᱮ ᱚᱱᱟ ᱪᱮᱛᱟᱱ ᱨᱮ ᱟᱥᱤᱨᱵᱟᱫᱽ ᱮᱢ ᱠᱟᱛᱮ ᱩᱱᱤ ᱩᱱᱠᱤᱱᱮ ᱡᱚᱢ ᱦᱚᱪᱚ ᱠᱮᱫ ᱠᱤᱱᱟ, ᱛᱟᱠᱤ ᱯᱤᱞᱪᱩ ᱦᱟᱲᱟᱢ ᱯᱤᱞᱪᱩ ᱵᱩᱰᱷᱤᱭᱟᱜ ᱵᱚᱦᱚᱜ ᱨᱮ ᱥᱚᱯᱷᱴᱣᱮᱭᱟᱨ ᱵᱚᱞᱚᱜ ᱢᱟ᱾ ᱟᱨ ᱡᱚᱠᱷᱚᱱ ᱠᱚᱢᱯᱤᱭᱩᱴᱟᱨ ᱨᱮ ᱥᱮ ᱵᱟᱝ ᱞᱮᱯᱴᱚᱯ ᱨᱮ ᱥᱮ ᱵᱟᱝ ᱢᱳᱵᱟᱭᱤᱞ ᱨᱮ ᱡᱚᱠᱷᱚᱱ ᱥᱚᱯᱷᱴᱣᱮᱭᱟᱨ ᱵᱚᱱ ᱰᱟᱞᱟᱣᱟ, ᱛᱚᱠᱷᱚᱱ ᱫᱚ ᱚᱱᱟ ᱠᱚᱢᱯᱤᱭᱩᱴᱟᱨ, ᱚᱱᱟ ᱞᱮᱯᱴᱚᱯ, ᱚᱱᱟ ᱢᱳᱵᱟᱭᱤᱞ ᱡᱟᱦᱟᱱᱟᱜ ᱵᱟᱭ ᱠᱟᱹᱢᱤ ᱫᱟᱲᱮᱭᱟᱜᱼᱟ ᱥᱮ ᱵᱟᱵᱚᱱ ᱠᱟᱹᱢᱤ ᱫᱟᱲᱮᱭᱟᱜᱼᱟ᱾ ᱚᱱᱠᱟ ᱜᱮ ᱡᱚᱠᱷᱚᱱ ᱢᱟᱨᱟᱝ ᱵᱩᱨᱩ ᱞᱤᱴᱟᱹ ᱜᱚᱰᱮᱛ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱚᱱᱟ ᱨᱟᱱ ᱵᱮᱱᱟᱣ ᱠᱟᱛᱮ ᱡᱚᱠᱷᱚᱱ ᱧᱩᱧᱩᱭ ᱢᱮᱛᱟᱣᱟᱜ ᱠᱤᱱᱟ, ᱧᱩ ᱠᱟᱛᱮ ᱩᱱᱠᱤᱱ ᱫᱚ ᱯᱩᱨᱟᱹ ᱠᱷᱟᱱ ᱯᱩᱨᱟᱹ ᱧᱤᱫᱟᱹ ᱠᱤᱱ ᱜᱤᱛᱤᱡ ᱛᱟᱦᱮᱸᱭᱮᱱᱟ᱾ ᱢᱟᱱᱮ ᱯᱩᱨᱟᱹ ᱧᱤᱫᱟᱹ, ᱯᱩᱨᱟᱹ ᱧᱤᱫᱟᱹ ᱥᱮ ᱛᱤᱱᱟᱹᱜ ᱜᱷᱚᱱᱴᱟ ᱪᱚᱝ ᱩᱱᱠᱤᱱᱟᱜ ᱵᱚᱦᱚᱜ ᱨᱮ ᱚᱱᱟ ᱥᱚᱯᱷᱴᱣᱮᱭᱟᱨ ᱵᱚᱞᱚᱜ ᱛᱮᱜᱮ ᱛᱟᱦᱮᱸᱭᱮᱱᱟ᱾ ᱡᱚᱠᱷᱚᱱ ᱥᱮᱛᱟᱜ ᱮᱱᱟ ᱥᱮ ᱢᱟᱨᱟᱝ ᱵᱩᱨᱩ ᱞᱤᱴᱟᱹ ᱜᱚᱰᱮᱛ ᱦᱚᱦᱚ ᱵᱮᱨᱮᱫ ᱠᱮᱫ ᱠᱤᱱᱟᱭ, ᱛᱚᱠᱷᱚᱱ ᱩᱱᱠᱤᱱ ᱫᱷᱚᱲᱯᱚᱲ ᱠᱟᱛᱮ ᱠᱤᱱ ᱧᱤᱨ ᱵᱮᱨᱮᱫ ᱮᱱᱟ ᱟᱨ ᱠᱤᱱ ᱧᱮᱞᱮ ᱠᱟᱱᱟ ᱢᱟᱨᱟᱝ ᱵᱩᱨᱩ ᱞᱤᱴᱟᱹ ᱜᱚᱰᱮᱛ ᱠᱟᱱᱟᱭ ᱱᱩᱭ ᱫᱚ᱾ ᱩᱱ ᱥᱚᱢᱚᱭ ᱟᱹᱠᱤᱱ ᱟᱹᱠᱤᱱ ᱠᱤᱱ ᱪᱤᱱᱦᱟᱹᱜ ᱠᱟᱱᱟ ᱡᱮ ᱟᱢ ᱫᱚᱢ ᱠᱩᱲᱤ ᱜᱤᱫᱽᱨᱟᱹ ᱠᱟᱱᱟ ᱟᱨ ᱤᱧ ᱫᱚᱧ ᱠᱚᱲᱟ ᱜᱤᱫᱽᱨᱟᱹ ᱠᱟᱹᱱᱟᱹᱧ᱾ ᱡᱚᱠᱷᱚᱱ ᱜᱮ ᱱᱚᱣᱟ ᱠᱤᱱ ᱧᱮᱞ ᱴᱷᱤᱠᱟᱹ ᱞᱮᱱᱟ, ᱩᱱ ᱠᱷᱟᱱ ᱜᱮᱠᱤᱱ ᱵᱩᱡᱷᱟᱹᱣ ᱧᱟᱢ ᱠᱮᱫᱟ ᱟᱹᱠᱤᱱᱟᱜ ᱞᱟᱡᱟᱣ᱾ ᱟᱨ ᱚᱱᱟ ᱞᱟᱡᱟᱣ ᱛᱮ ᱩᱱᱠᱤᱱ ᱫᱚ ᱢᱟᱨᱟᱝ ᱵᱩᱨᱩ ᱞᱤᱴᱟᱹ ᱜᱚᱰᱮᱛ ᱧᱮᱞᱛᱮ ᱪᱩᱠᱩᱜ ᱠᱤᱱ ᱫᱷᱩᱨᱟᱹᱣ ᱮᱱᱟ ᱟᱨ ᱥᱟᱠᱟᱢ ᱠᱚᱛᱮ ᱵᱮᱸᱫᱮᱧᱚᱜ ᱠᱤᱱ ᱫᱷᱩᱨᱟᱹᱣ ᱮᱱᱟ᱾ ᱱᱚᱣᱟ ᱫᱨᱤᱥᱥᱚ ᱧᱮᱞ ᱠᱟᱛᱮ ᱥᱮ ᱱᱚᱣᱟ ᱟᱪᱟᱨ ᱟᱪᱚᱨᱚᱱ ᱧᱮᱞ ᱠᱟᱛᱮ ᱱᱩᱠᱤᱱᱟᱜ ᱢᱟᱨᱟᱝ ᱵᱩᱨᱩ ᱞᱤᱴᱟᱹ ᱜᱚᱰᱮᱛ ᱫᱚ ᱟᱹᱰᱤ ᱠᱩᱥᱤ ᱟᱨ ᱢᱩᱞᱩᱡ ᱢᱟᱪᱷᱟᱭ ᱞᱟᱸᱫᱟ ᱟᱛᱮ ᱢᱮᱱ ᱠᱮᱫᱟ, "ᱮᱠᱥᱯᱮᱨᱤᱢᱮᱱᱴ ᱤᱧᱟᱹᱜ ᱯᱩᱨᱟᱹᱣᱮᱱ ᱛᱤᱧᱟᱹ᱾" ᱚᱱᱟ ᱞᱟᱹᱜᱤᱫ ᱛᱮ ᱟᱵᱚᱣᱟᱜ ᱫᱤᱢᱟᱜᱽ, ᱟᱵᱚᱣᱟᱜ ᱵᱨᱮᱱ ᱟᱨ ᱠᱚᱢᱯᱤᱭᱩᱴᱟᱨ ᱨᱮᱭᱟᱜ ᱥᱚᱯᱷᱴᱣᱮᱭᱟᱨ ᱫᱚ ᱚᱱᱠᱟ ᱜᱮ ᱛᱮᱡᱽ ᱜᱮᱭᱟ᱾ ᱱᱚᱣᱟ ᱞᱮᱠᱟᱛᱮ ᱩᱱ ᱡᱚᱦᱚᱜ ᱡᱚᱠᱷᱚᱱ ᱢᱟᱨᱟᱝ ᱵᱩᱨᱩ ᱞᱤᱴᱟᱹ ᱜᱚᱰᱮᱛ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱞᱟᱹᱜᱤᱫ ᱡᱟᱦᱟᱸ ᱨᱟᱱᱮ ᱵᱮᱱᱟᱣ ᱠᱮᱫᱟ ᱟᱨ 3 ᱫᱤᱱ ᱞᱟᱹᱜᱤᱫ ᱫᱚᱦᱚᱭ ᱢᱮᱛᱟᱜ ᱠᱤᱱᱟ, ᱟᱨ ᱚᱱᱟ ᱠᱷᱚᱱ ᱡᱟᱦᱟᱸ ᱨᱚᱥ ᱩᱰᱩᱠ ᱞᱮᱱᱟ, ᱚᱱᱟ ᱨᱚᱥ ᱠᱤᱱ ᱧᱩ ᱞᱮᱫ, ᱟᱨ ᱩᱱᱠᱤᱱ ᱡᱟᱦᱟᱸ ᱠᱤᱱ ᱵᱩᱞ ᱵᱷᱤᱸᱫᱟᱹᱲ ᱛᱟᱦᱮᱸ ᱠᱟᱱ, ᱢᱟᱱᱮ ᱚᱜᱽᱜᱮᱭᱟᱱ ᱛᱟᱦᱮᱸ ᱠᱟᱱ ᱠᱤᱱ, ᱵᱨᱮᱱ ᱨᱮ ᱡᱟᱦᱟᱸ ᱥᱚᱯᱷᱴᱣᱮᱭᱟᱨ ᱪᱟᱞᱟᱜ ᱠᱟᱱ ᱥᱚᱢᱚᱭ, ᱩᱱ ᱥᱚᱢᱚᱭ ᱫᱚ ᱚᱱᱟ ᱫᱚ ᱦᱟᱺᱰᱤ ᱫᱚ ᱵᱟᱝ ᱛᱟᱦᱮᱸ ᱠᱟᱱᱟ᱾ ᱟᱨ ᱦᱟᱺᱰᱤ ᱫᱚ ᱵᱟᱝ ᱠᱟᱱᱟ᱾ ᱟᱨ ᱦᱟᱺᱰᱤ ᱢᱮᱱ ᱠᱟᱛᱮ ᱫᱚ ᱢᱟᱨᱟᱝ ᱵᱩᱨᱩ ᱞᱤᱴᱟᱹ ᱜᱚᱰᱮᱛ ᱵᱟᱭ ᱧᱩ ᱦᱚᱪᱚ ᱟᱠᱟᱫ ᱠᱤᱱᱟ᱾ ᱚᱱᱠᱟ ᱞᱮᱠᱟᱛᱮ ᱟᱵᱚ ᱵᱚᱱ ᱢᱮᱱ ᱫᱟᱲᱮᱭᱟᱜᱼᱟ ᱡᱮ ᱦᱟᱺᱰᱤ ᱫᱚ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱴᱷᱮᱱ ᱠᱷᱚᱱ ᱫᱚ ᱵᱟᱝ ᱮᱦᱚᱵ ᱟᱠᱟᱱᱟ᱾ ᱢᱤᱫ ᱵᱟᱨ ᱵᱳᱭᱤᱧ ᱧᱮᱞ ᱠᱮᱫᱟᱹᱧ, ᱚᱱᱟ ᱠᱚ ᱵᱳᱭ ᱨᱮᱦᱚᱸ ᱚᱞ ᱵᱟᱹᱱᱩᱜᱼᱟ ᱡᱮ ᱦᱟᱺᱰᱤ ᱪᱚᱰᱚᱨ ᱜᱮ ᱦᱩᱭᱩᱜᱚᱜᱼᱟ᱾ ᱦᱤᱛᱟᱹᱞ ᱨᱮᱦᱚᱸ ᱚᱞ ᱵᱟᱹᱱᱩᱜᱼᱟ ᱡᱮ ᱦᱟᱺᱰᱤ ᱪᱚᱰᱚᱨ ᱜᱮ ᱦᱩᱭᱩᱜᱚᱜᱼᱟ᱾ ᱟᱛᱳ ᱴᱚᱞᱟ ᱨᱮ ᱥᱮᱱ ᱠᱟᱛᱮ ᱨᱤᱯᱳᱨᱴ ᱤᱧ ᱦᱟᱛᱟᱣ ᱠᱮᱫᱟ ᱡᱮ ᱠᱤᱪᱷᱩ ᱠᱤᱪᱷᱩ ᱜᱟᱱ ᱟᱛᱳ ᱢᱮᱱᱟᱜᱼᱟ ᱡᱟᱦᱟᱸ ᱫᱚ ᱩᱱᱠᱩ ᱦᱟᱺᱰᱤ ᱢᱟᱹᱡᱷᱤ ᱛᱷᱟᱱ ᱨᱮᱦᱚᱸ ᱵᱟᱠᱚ ᱪᱚᱰᱚᱨ ᱮᱫᱟ᱾ ᱟᱨ ᱱᱚᱣᱟ ᱪᱟᱹᱞ ᱫᱚ ᱟᱹᱰᱤ ᱥᱮᱫᱟᱭ ᱠᱷᱚᱱ ᱜᱮ ᱩᱱᱠᱩ ᱠᱚ ᱢᱟᱱᱟᱣ ᱵᱟᱛᱟᱣ ᱟᱹᱜᱩᱭᱮᱫᱟ᱾ ᱟᱨ ᱚᱱᱟ ᱟᱛᱳ ᱨᱮᱱ ᱦᱚᱲ ᱥᱮ ᱩᱱᱠᱩ ᱠᱚ ᱦᱚᱲ ᱟᱠᱚ ᱚᱲᱟᱜ ᱨᱮᱱ ᱦᱟᱯᱲᱟᱢ ᱵᱚᱸᱜᱟ ᱠᱚᱦᱚᱸ ᱥᱮ ᱟᱠᱚᱣᱟᱜ ᱡᱟᱦᱟᱸ ᱚᱲᱟᱜ ᱵᱚᱸᱜᱟ, ᱜᱚᱲᱟ ᱵᱚᱸᱜᱟ ᱢᱮᱱᱟᱜ ᱠᱚ, ᱩᱱᱠᱩ ᱠᱚᱦᱚᱸ ᱫᱟᱜ ᱛᱮᱜᱮ ᱠᱚ ᱢᱟᱱᱟᱣ ᱵᱟᱛᱟᱣ ᱦᱚᱪᱚᱭᱮᱫ ᱠᱚᱣᱟ᱾ ᱩᱱᱠᱩᱣᱟᱜ ᱢᱮᱱ ᱨᱮ ᱟᱵᱚ ᱡᱚᱠᱷᱚᱱ ᱞᱟᱡ ᱦᱟᱹᱥᱩ, ᱵᱚᱦᱚᱜ ᱦᱟᱹᱥᱩ ᱥᱮ ᱴᱟᱴᱠᱟ ᱵᱤᱲᱠᱤ ᱨᱮᱵᱚᱱ ᱯᱟᱲᱟᱣ ᱛᱟᱦᱮᱱ ᱠᱟᱱᱟ, ᱩᱱ ᱡᱚᱠᱷᱚᱱ ᱦᱟᱺᱰᱤ ᱫᱚ ᱵᱟᱝ ᱛᱟᱦᱮᱱ ᱠᱟᱱᱟ᱾ ᱩᱱ ᱥᱚᱢᱚᱭ ᱫᱚ ᱞᱚᱴᱟ ᱫᱟᱜ ᱛᱮ ᱟᱵᱚ ᱪᱚᱰᱚᱨ ᱟᱠᱚ ᱠᱟᱱᱟ ᱵᱚᱱ ᱢᱟᱹᱡᱷᱤ ᱛᱷᱟᱱ ᱨᱮ, ᱡᱟᱦᱮᱨ ᱛᱷᱟᱱ ᱨᱮ ᱥᱮ ᱟᱵᱚ ᱚᱲᱟᱜ ᱨᱮᱱ ᱦᱟᱯᱲᱟᱢ ᱵᱚᱸᱜᱟ, ᱟᱨ ᱵᱚᱱ ᱨᱮᱦᱟᱭ ᱵᱚᱱ ᱧᱟᱢ ᱮᱫᱟ᱾ ᱛᱟᱦᱚᱞᱮ ᱠᱷᱟᱱ ᱮᱴᱟᱜ ᱚᱠᱛᱮ ᱥᱮ ᱮᱴᱟᱜ ᱥᱚᱢᱚᱭ ᱨᱮᱫᱚ ᱪᱮᱫᱟᱜ ᱵᱟᱵᱚᱱ ᱧᱟᱢᱟ ᱨᱮᱦᱟᱭ? ᱛᱚ ᱚᱱᱠᱟ ᱠᱟᱛᱮ ᱨᱮ ᱩᱱᱠᱩ ᱚᱱᱟᱜᱮ ᱵᱮᱥᱴ ᱠᱚ ᱵᱩᱡᱷᱟᱹᱣ ᱮᱫᱟ, ᱡᱟᱦᱟᱸ ᱫᱚ ᱦᱟᱺᱰᱤ ᱠᱷᱚᱱ ᱫᱚ ᱢᱚᱡᱽ ᱫᱟᱜ ᱜᱮ᱾ ᱛᱮᱦᱮᱧᱟᱜ ᱫᱤᱱ ᱨᱮᱵᱚᱱ ᱧᱮᱞ ᱞᱮᱠᱷᱟᱱ ᱱᱚᱣᱟ ᱦᱟᱺᱰᱤ ᱥᱚᱢᱟᱡᱽ ᱮ ᱵᱚᱨᱵᱟᱫ ᱩᱛᱟᱹᱨ ᱟᱠᱟᱫᱼᱟ᱾ ᱱᱚᱣᱟ ᱦᱟᱺᱰᱤ ᱫᱟᱨᱟᱭ ᱛᱮᱜᱮ ᱛᱮᱦᱮᱧᱟᱜ ᱵᱟᱦᱟ, ᱥᱚᱨᱦᱟᱭ ᱟᱨ ᱥᱮ ᱟᱵᱚᱣᱟᱜ ᱟᱨᱦᱚᱸ ᱡᱟᱦᱟᱸ ᱯᱚᱨᱚᱵᱽ ᱯᱩᱱᱟᱹᱭ ᱢᱮᱱᱟᱜ, ᱱᱚᱣᱟ ᱠᱚᱦᱚᱸᱭ ᱪᱷᱤᱱᱱᱚ ᱵᱷᱤᱱᱱᱚ ᱪᱟᱵᱟᱣ ᱠᱟᱜᱼᱟ᱾ ᱱᱚᱣᱟ ᱦᱟᱺᱰᱤ ᱠᱟᱨᱚᱱ ᱛᱮᱜᱮ ᱛᱮᱦᱮᱧᱟᱜ ᱟᱵᱚᱣᱟᱜ ᱞᱟᱠᱪᱟᱨ, ᱟᱵᱚᱣᱟᱜ ᱥᱚᱝᱥᱠᱨᱤᱛᱤ ᱵᱟᱹᱲᱤᱡ ᱞᱚᱴᱚᱢ ᱪᱟᱵᱟᱣ ᱠᱟᱜᱼᱟᱭ᱾ ᱱᱚᱣᱟ ᱦᱟᱺᱰᱤ ᱠᱟᱨᱚᱱ ᱛᱮᱜᱮ ᱟᱵᱚ ᱥᱚᱢᱟᱡᱽ ᱨᱮᱱ ᱦᱚᱲ ᱵᱟᱠᱚ ᱰᱮᱵᱷᱞᱚᱯ ᱫᱟᱲᱮ ᱠᱟᱣᱫᱟ᱾ ᱟᱨ ᱱᱚᱣᱟ ᱦᱟᱺᱰᱤ ᱠᱟᱨᱚᱱ ᱛᱮᱜᱮ ᱟᱵᱚᱨᱮᱱ ᱦᱚᱲ ᱰᱷᱮᱨ ᱠᱚ ᱚᱡᱷᱟ ᱜᱩᱨᱩ ᱰᱟᱹᱱ ᱰᱟᱹᱠᱤᱱ ᱟᱠᱟᱱᱟ᱾ ᱱᱚᱣᱟ ᱦᱟᱺᱰᱤ ᱠᱟᱨᱚᱱ ᱛᱮᱜᱮ ᱟᱵᱚᱨᱮᱱ ᱦᱚᱲ ᱚᱞᱚᱜ ᱯᱟᱲᱦᱟᱜ ᱥᱮᱱ ᱵᱟᱠᱚ ᱪᱟᱞᱟᱣ ᱫᱟᱲᱮ ᱠᱟᱣᱫᱟ᱾ ᱱᱚᱣᱟ ᱦᱟᱺᱰᱤ ᱠᱟᱨᱚᱱ ᱛᱮᱜᱮ ᱟᱵᱚᱨᱮᱱ ᱦᱚᱲ ᱢᱤᱫᱴᱟᱝ ᱢᱟᱹᱡᱷᱤ ᱠᱷᱚᱱ 12 ᱢᱟᱹᱡᱷᱤ ᱠᱚ ᱛᱮᱭᱟᱨ ᱟᱠᱟᱱᱟ᱾ ᱟᱨ ᱱᱚᱣᱟ ᱦᱟᱺᱰᱤ ᱠᱟᱨᱚᱱ ᱛᱮᱜᱮ ᱟᱵᱚᱣᱟᱜ ᱥᱚᱢᱟᱡᱽ ᱨᱮ ᱫᱤᱱ ᱜᱮ ᱞᱟᱹᱲᱦᱟᱹᱭ ᱡᱷᱟᱜᱽᱲᱟ ᱢᱮᱱᱟᱜᱼᱟ᱾ ᱟᱨ ᱡᱚᱛᱚ ᱠᱷᱚᱱ ᱞᱟᱹᱴᱩ ᱵᱟᱹᱲᱤᱡ, ᱱᱚᱣᱟ ᱦᱟᱺᱰᱤ ᱠᱟᱨᱚᱱ ᱛᱮᱜᱮ ᱟᱵᱚᱣᱟᱜ ᱥᱚᱢᱟᱡᱽ ᱠᱷᱚᱡ, ᱢᱮᱱᱫᱚ ᱟᱵᱚᱣᱟᱜ ᱫᱷᱚᱨᱚᱢ ᱠᱷᱚᱡ, ᱡᱟᱦᱟᱸ ᱫᱚ ᱮᱴᱟᱜ ᱫᱷᱚᱨᱚᱢ ᱠᱚ ᱪᱟᱞᱟᱣ ᱠᱟᱱᱟ, ᱚᱱᱟ ᱦᱚᱸ ᱡᱚᱛᱚ ᱠᱷᱚᱡ ᱞᱟᱹᱴᱩ ᱢᱟᱨᱟᱝ ᱠᱟᱨᱚᱱ ᱫᱚ ᱦᱩᱭᱩᱜ ᱠᱟᱱᱟ ᱦᱟᱺᱰᱤ ᱜᱮ᱾ ᱡᱟᱦᱟᱸ ᱫᱚ ᱟᱵᱚᱣᱟᱜ ᱫᱷᱚᱨᱚᱢ ᱠᱷᱚᱡ ᱩᱪᱟᱹᱲ ᱠᱟᱛᱮ ᱠᱷᱨᱤᱥᱴᱟᱱ ᱫᱷᱚᱨᱚᱢ ᱨᱮᱠᱚ ᱪᱟᱞᱟᱣ ᱠᱟᱱᱟ ᱥᱮ ᱮᱴᱟᱜ ᱫᱷᱚᱨᱚᱢ ᱨᱮᱠᱚ ᱪᱟᱞᱟᱣ ᱠᱟᱱᱟ, ᱱᱚᱣᱟ ᱦᱚᱸ ᱢᱤᱫᱴᱮᱱ ᱠᱟᱨᱚᱱ ᱠᱟᱱᱟ ᱦᱟᱺᱰᱤ ᱜᱮ᱾ ᱛᱮᱦᱮᱧ ᱡᱩᱫᱤ ᱵᱚᱱ ᱧᱮᱞ ᱞᱮᱠᱷᱟᱱ, ᱟᱵᱚᱣᱟᱜ ᱥᱚᱢᱟᱡᱽ ᱨᱮᱱ ᱠᱩᱲᱤ ᱜᱤᱫᱽᱨᱟᱹ ᱠᱚ ᱮᱴᱟᱜ ᱡᱟᱹᱛᱤ ᱴᱷᱮᱱ ᱠᱚ ᱡᱟᱶᱟᱭᱚᱜ ᱠᱟᱱᱟ, ᱱᱚᱣᱟ ᱨᱮᱭᱟᱜ ᱠᱟᱨᱚᱱ ᱦᱚᱸᱵᱚᱱ ᱧᱮᱞ ᱞᱮᱠᱷᱟᱱ ᱦᱟᱺᱰᱤ ᱠᱟᱱ ᱜᱮᱭᱟ᱾ ᱛᱚ ᱱᱩᱠᱩᱣᱟᱜ ᱵᱤᱪᱟᱹᱨ ᱟᱹᱰᱤ ᱡᱚᱛᱷᱟᱛ ᱜᱮᱭᱟ᱾ ᱟᱨ ᱤᱧᱟᱹᱜ ᱵᱤᱪᱟᱹᱨ ᱫᱷᱟᱨᱟ ᱦᱚᱸᱭ ᱞᱟᱹᱭᱮᱫᱟᱭ ᱡᱮ ᱟᱵᱚᱨᱮᱱ ᱵᱚᱸᱜᱟ ᱵᱩᱨᱩ ᱫᱟᱜ ᱛᱮᱦᱚᱸ ᱛᱚᱣᱟ ᱛᱮᱦᱚᱸ ᱠᱚ ᱢᱟᱱᱟᱣ ᱵᱟᱛᱟᱣᱟ᱾ ᱦᱟᱺᱰᱤ ᱜᱮ ᱪᱚᱰᱚᱨ ᱠᱚ ᱦᱩᱭᱩᱜᱼᱟ, ᱱᱚᱣᱟ ᱫᱚ ᱟᱵᱚᱨᱮᱱ ᱵᱚᱸᱜᱟ ᱵᱩᱨᱩ ᱦᱚᱸ ᱵᱟᱠᱚ ᱢᱮᱱᱫᱟ ᱟᱨ ᱟᱵᱚᱨᱮᱱ ᱵᱚᱸᱜᱟ ᱵᱩᱨᱩ ᱦᱚᱸ ᱵᱟᱠᱚ ᱠᱷᱚᱡᱚᱜᱚᱜ ᱠᱟᱱᱟ᱾ ᱟᱵᱚᱣᱟᱜ ᱥᱚᱢᱟᱡᱽ ᱨᱮ ᱡᱩᱫᱤ ᱦᱟᱺᱰᱤ ᱨᱮᱭᱟᱜ ᱢᱚᱦᱚᱛ ᱵᱚᱱ ᱫᱚᱦᱚᱭᱟ ᱥᱮ ᱦᱟᱺᱰᱤ ᱜᱮ ᱟᱵᱚ ᱟᱹᱰᱤ ᱞᱟᱹᱴᱩ ᱵᱚᱱ ᱢᱚᱱᱮ ᱠᱚᱨᱟᱭᱟ, ᱛᱟᱦᱚᱞᱮ ᱠᱷᱟᱱ ᱢᱤᱫ ᱫᱤᱱ ᱦᱤᱞᱳᱜ ᱱᱚᱣᱟ ᱦᱟᱺᱰᱤ ᱠᱟᱨᱚᱱ ᱛᱮᱜᱮ ᱱᱤᱭᱟᱹ ᱥᱚᱢᱟᱡᱽ ᱵᱟᱝ ᱴᱤᱠᱟᱹᱣ ᱛᱟᱦᱮᱱᱟ᱾ ᱢᱤᱫ ᱞᱮᱠᱟᱛᱮ ᱵᱚᱱ ᱵᱤᱪᱟᱹᱨ ᱠᱟᱛᱮ ᱵᱚᱱ ᱧᱮᱞ ᱞᱮᱠᱷᱟᱱ ᱦᱟᱺᱰᱤ ᱫᱚ ᱵᱩᱵᱩᱞᱟ᱾ ᱛᱟᱦᱚᱞᱮ ᱦᱟᱺᱰᱤ ᱟᱵᱚ ᱵᱚᱱ ᱪᱚᱰᱚᱨᱮᱫ ᱠᱟᱱ, ᱟᱵᱚᱨᱮᱱ ᱵᱚᱸᱜᱟ ᱵᱩᱨᱩ ᱦᱚᱸᱠᱚ ᱵᱩᱞᱩᱜ ᱠᱟᱱᱟ᱾ ᱦᱟᱺᱰᱤ ᱵᱚᱱ ᱧᱩ ᱞᱮᱠᱷᱟᱱ, ᱵᱩᱞ ᱞᱮᱱᱠᱷᱟᱱ ᱜᱤᱫᱽᱨᱟᱹ ᱵᱚᱱ ᱫᱟᱞᱮᱫ ᱠᱚᱣᱟ, ᱜᱤᱫᱽᱨᱟᱹ ᱠᱚᱵᱚᱱ ᱮᱜᱮᱨᱮᱫ ᱠᱚᱣᱟ, ᱟᱭᱳ ᱜᱤᱫᱽᱨᱟᱹ ᱠᱚᱵᱚᱱ ᱞᱟᱜᱟᱭᱮᱫ ᱠᱚᱣᱟ, ᱥᱚᱝᱥᱟᱨ ᱵᱟᱹᱲᱤᱡᱚᱜ ᱠᱟᱱᱟ᱾ ᱟᱵᱚ ᱚᱱᱟ ᱦᱟᱺᱰᱤ ᱡᱩᱫᱤ ᱵᱚᱱ ᱪᱚᱰᱚᱨᱮᱫ ᱠᱟᱱ ᱠᱷᱟᱡ, ᱛᱟᱦᱚᱞᱮ ᱟᱵᱚᱨᱮᱱ ᱵᱚᱸᱜᱟ ᱵᱩᱨᱩ ᱦᱚᱸᱠᱚ ᱟᱹᱲᱤᱥᱚᱜ ᱠᱟᱱᱟ, ᱟᱵᱚᱨᱮᱱ ᱵᱚᱸᱜᱟ ᱵᱩᱨᱩ ᱦᱚᱸᱠᱚ ᱨᱟᱸᱜᱟᱜ ᱠᱟᱱᱟ, ᱟᱵᱚ ᱠᱚ ᱵᱟᱠᱚ ᱠᱩᱥᱤᱭᱟᱵᱚᱱ ᱠᱟᱱᱟ ᱟᱨ ᱟᱵᱚᱣᱟᱜ ᱫᱩᱠ ᱥᱮᱴᱮᱨᱚᱜ ᱠᱟᱱᱟ᱾ ᱟᱵᱚ ᱚᱡᱷᱟ ᱠᱚᱴᱷᱮᱱ ᱪᱟᱞᱟᱜ ᱵᱚᱱ ᱵᱚᱲᱦᱮᱜ ᱠᱟᱱᱟ᱾ ᱟᱨ ᱡᱟᱦᱟᱸ ᱫᱚ ᱟᱵᱚᱣᱟᱜ ᱥᱚᱢᱟᱡᱽ ᱨᱮ ᱢᱤᱫᱴᱮᱱ ᱰᱟᱹᱱ ᱨᱮᱭᱟᱜ ᱠᱟᱛᱷᱟ ᱨᱟᱠᱟᱵᱚᱜ ᱠᱟᱱᱟ ᱟᱨ ᱟᱵᱚᱣᱟᱜ ᱥᱚᱢᱟᱡᱽ ᱵᱟᱹᱲᱤᱡᱚᱜ ᱠᱟᱱᱟ᱾ ᱡᱮ ᱦᱟᱺᱰᱤ ᱫᱚ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱫᱚ ᱵᱟᱹᱠᱤᱱ ᱮᱦᱚᱵ ᱟᱠᱟᱫᱼᱟ, ᱥᱮ ᱢᱟᱨᱟᱝ ᱵᱩᱨᱩ ᱞᱤᱴᱟᱹ ᱜᱚᱰᱮᱛ ᱦᱚᱸ ᱦᱟᱺᱰᱤ ᱫᱚ ᱵᱟᱭ ᱮᱦᱚᱵ ᱟᱠᱟᱫᱼᱟ᱾ ᱟᱵᱚ ᱱᱟᱦᱟᱜ ᱡᱩᱜᱽ ᱨᱮᱱ ᱦᱚᱲ ᱜᱮ ᱦᱟᱺᱰᱤ ᱫᱚ ᱨᱮᱭᱟᱜ ᱵᱮᱵᱚᱦᱟᱨ ᱵᱚᱱ ᱰᱷᱮᱨ ᱟᱠᱟᱫᱼᱟ ᱟᱨ ᱦᱟᱺᱰᱤ ᱫᱚᱵᱚᱱ ᱮᱦᱚᱵ ᱟᱠᱟᱫᱼᱟ᱾ ᱚᱠᱟᱴᱟᱜ ᱟᱯᱮ ᱯᱮ ᱢᱮᱱᱮᱫ ᱠᱟᱱ ᱛᱟᱵᱚᱱ ᱡᱮ ᱢᱟᱨᱟᱝ ᱵᱩᱨᱩ ᱞᱤᱴᱟᱹ ᱜᱚᱰᱮᱛ ᱫᱚ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱦᱟᱺᱰᱤ ᱧᱩ ᱦᱚᱪᱚ ᱞᱮᱫ ᱠᱤᱱᱟ, ᱚᱱᱟ ᱫᱚ ᱦᱟᱺᱰᱤ ᱫᱚ ᱵᱟᱝ ᱛᱟᱦᱮᱸ ᱠᱟᱱᱟ᱾ ᱟᱨ ᱟᱵᱚᱣᱟᱜ ᱥᱚᱢᱟᱡᱽ ᱨᱮᱱ ᱦᱚᱲ ᱚᱱᱟ ᱜᱮ ᱢᱮᱱ ᱛᱟᱵᱚᱱ ᱯᱮ, ᱚᱱᱟ ᱫᱚ ᱦᱟᱺᱰᱤ ᱫᱚ ᱵᱟᱝ ᱛᱟᱦᱮᱸ ᱠᱟᱱᱟ ᱟᱨ ᱦᱟᱺᱰᱤ ᱫᱚ ᱵᱟᱝ ᱠᱟᱱᱟ᱾ ᱚᱱᱟ ᱫᱚ ᱢᱤᱫᱴᱮᱱ ᱨᱟᱱ ᱛᱟᱦᱮᱸ ᱠᱟᱱᱟ᱾ ᱟᱨ ᱚᱱᱟ ᱫᱚ ᱠᱚᱢᱯᱤᱭᱩᱴᱟᱨ ᱨᱮ ᱪᱮᱫ ᱞᱮᱠᱟ ᱥᱚᱯᱷᱴᱣᱮᱭᱟᱨ ᱛᱟᱦᱮᱸ ᱠᱟᱱᱟ, ᱚᱱᱟ ᱫᱚ ᱩᱱᱠᱤᱱᱟᱜ ᱢᱮᱢᱳᱨᱤ, ᱩᱱᱠᱤᱱᱟᱜ ᱥᱚᱯᱷᱴᱣᱮᱭᱟᱨ ᱡᱟᱛᱮ ᱵᱮᱱᱟᱜ ᱢᱟ, ᱩᱱᱠᱤᱱ ᱡᱟᱛᱮ ᱫᱟᱨᱮ ᱱᱟᱹᱲᱤ, ᱠᱚᱲᱟ ᱠᱩᱲᱤ, ᱵᱩᱫᱽᱫᱷᱤ ᱜᱮᱭᱟᱱ ᱛᱮᱭᱟᱨᱚᱜ ᱢᱟ, ᱚᱱᱟ ᱞᱟᱹᱜᱤᱫ ᱛᱮ ᱚᱱᱟ ᱫᱚᱭ ᱡᱚᱢ ᱦᱚᱪᱚ ᱞᱮᱫ ᱠᱤᱱᱟ᱾ ᱮᱱᱠᱷᱟᱱ ᱵᱷᱤᱰᱤᱭᱳ ᱢᱩᱪᱟᱹᱫᱚᱜ ᱢᱩᱪᱟᱹᱫᱚᱜ ᱛᱮ ᱤᱧ ᱟᱯᱮ ᱴᱷᱮᱱ ᱱᱤᱭᱟᱹ ᱜᱮ ᱟᱨᱫᱟᱥ ᱟᱨ ᱟᱥᱟᱧ ᱫᱚᱦᱚᱭᱟ, ᱱᱤᱭᱟᱹ ᱵᱷᱤᱰᱤᱭᱳ ᱡᱚᱛᱚ ᱠᱷᱚᱱ ᱰᱷᱮᱨ ᱥᱮᱭᱟᱨ ᱛᱟᱵᱚᱱ ᱯᱮ ᱟᱨ ᱡᱚᱛᱚ ᱠᱷᱚᱱ ᱰᱷᱮᱨ ᱞᱟᱭᱤᱠ ᱛᱟᱵᱚᱱ ᱯᱮ, ᱠᱚᱢᱮᱱᱴᱥ ᱛᱟᱵᱚᱱ ᱯᱮ, ᱟᱨ ᱟᱯᱮᱭᱟᱜ ᱠᱚᱢᱮᱱᱴᱥ ᱛᱮ ᱤᱧ ᱢᱳᱴᱤᱵᱷᱮᱥᱚᱱᱚᱜᱼᱟ ᱟᱨ ᱢᱚᱡᱟᱜ ᱵᱷᱤᱰᱤᱭᱳ ᱟᱨᱦᱚᱸᱧ ᱵᱮᱱᱟᱣᱟ᱾ ᱟᱨᱦᱚᱸ ᱫᱚᱦᱲᱟ ᱛᱮᱧ ᱢᱮᱱᱫᱟ ᱡᱮ ᱡᱟᱦᱟᱸᱭ ᱯᱮ ᱱᱟᱣᱟ ᱜᱮ ᱛᱟᱵᱚᱱ ᱠᱷᱟᱱ ᱱᱤᱭᱟᱹ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱵᱚᱣᱟᱜ ᱥᱚᱢᱟᱡᱽ ᱨᱮ ᱢᱤᱢᱤᱫ ᱜᱚᱴᱮᱱ ᱦᱚᱲ ᱰᱮᱵᱷᱞᱚᱯᱚᱜ ᱠᱚ ᱢᱟ, ᱚᱞᱚᱜ ᱯᱟᱲᱦᱟᱜ ᱥᱮᱫ ᱠᱚ ᱞᱟᱦᱟᱜ ᱢᱟ, ᱟᱵᱚᱣᱟᱜ ᱫᱷᱚᱨᱚᱢ ᱠᱚ ᱯᱟᱸᱡᱟᱭ ᱢᱟ, ᱟᱵᱚᱣᱟᱜ ᱥᱚᱢᱟᱡᱽ ᱠᱷᱚᱱ ᱮᱴᱟᱜ ᱥᱚᱢᱟᱡᱽ ᱵᱟᱠᱚ ᱪᱟᱞᱟᱜ ᱢᱟ, ᱚᱱᱠᱟᱱᱟᱜ ᱵᱷᱤᱰᱤᱭᱳ ᱤᱧ ᱟᱯᱮ ᱴᱷᱮᱱ ᱤᱧ ᱫᱚᱦᱚᱭᱟ᱾ ᱢᱟ ᱮᱱᱠᱷᱟᱱ ᱥᱚᱨᱦᱟᱭ ᱦᱚᱸ ᱫᱟᱨᱟᱭ ᱠᱟᱱᱟ, ᱟᱨ ᱡᱚᱛᱚ ᱟᱛᱳ ᱨᱮᱱ ᱦᱚᱲ ᱜᱮ ᱢᱚᱡᱽ ᱟᱨ ᱱᱤᱨᱚᱲ ᱛᱮ ᱱᱟᱭ ᱱᱟᱯᱟᱭ ᱛᱮ ᱥᱚᱨᱦᱟᱭ ᱢᱟᱱᱟᱣ ᱛᱟᱵᱚᱱ ᱯᱮ, ᱢᱟᱱᱟᱣ ᱵᱟᱛᱟᱣ ᱛᱟᱵᱚᱱ ᱯᱮ᱾ ᱟᱨ ᱟᱰᱮ ᱴᱚᱞᱟ ᱨᱮᱱ ᱡᱚᱯᱲᱟᱜ ᱛᱟᱵᱚᱱ ᱯᱮ, ᱢᱤᱫ ᱞᱮᱠᱟ ᱡᱟᱛᱮ ᱡᱚᱛᱚ ᱥᱚᱨᱦᱟᱭ ᱫᱚ ᱢᱤᱫ ᱫᱤᱱ ᱛᱮᱵᱚᱱ ᱥᱚᱨᱦᱟᱭᱚᱜ ᱢᱟ, ᱚᱱᱠᱟ ᱜᱮ ᱢᱤᱫᱴᱮᱱ ᱠᱚᱢᱤᱭᱩᱱᱤᱠᱮᱥᱚᱱ ᱠᱩᱨᱩᱢᱩᱴᱩᱭ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱤᱧ ᱥᱟᱹᱜᱩᱱ ᱥᱚᱨᱦᱟᱭ᱾